ᱟᱭᱳ ᱠᱤᱪᱷᱩ ᱠᱟᱹᱢᱤ ᱮᱢ ᱟᱠᱟᱫᱤᱧᱟ, ᱚᱱᱟᱧ ᱠᱟᱹᱢᱤᱭᱟ ᱱᱟᱦᱟᱜ᱾ ᱚᱱᱟ ᱛᱚᱨᱟ ᱠᱨᱮᱰᱤᱴ ᱠᱟᱨᱰ ᱟᱨ ᱜᱚᱰᱟ ᱡᱚᱦᱟᱨ ᱜᱮ ᱥᱟᱱᱟᱢ ᱠᱚ᱾ ᱛᱮᱦᱮᱧᱟᱜ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮ᱾ ᱤᱧ ᱫᱚ ᱥᱩᱨᱮᱠᱷᱟᱱᱤ᱾ ᱟᱥᱟ ᱫᱤᱧ ᱥᱟᱱᱟᱢ ᱠᱚ ᱱᱟᱯᱟᱭ ᱨᱮᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱨᱮᱜᱮ ᱢᱤᱱᱟᱹᱧᱟ᱾ ᱟᱨ ᱥᱟᱱᱟᱢ ᱠᱚ ᱞᱟᱦᱟᱨᱮ ᱥᱟᱹᱜᱩᱱ ᱥᱮᱛᱟᱜ ᱥᱟᱱᱟᱢ ᱠᱚ᱾ ᱟᱨ ᱛᱮᱦᱮᱧ ᱫᱚ ᱦᱩᱭᱩᱜ ᱠᱟᱱᱟ 7 ᱛᱟᱹᱨᱤᱠᱷ ᱱᱟᱜ᱾ ᱟᱨ ᱛᱮᱦᱮᱧ ᱱᱤᱛᱚᱜ ᱤᱧ ᱵᱟᱲᱜᱮ ᱥᱮᱫ ᱤᱧ ᱫᱩᱲᱩᱵ ᱟᱠᱟᱱᱟ, ᱪᱮᱫᱟᱜ ᱥᱮ ᱟᱞᱮ ᱥᱮᱱ ᱞᱟᱭᱤᱱ ᱠᱚ ᱠᱟᱹᱴᱤ ᱠᱟᱫᱟ, ᱢᱟᱱᱮ ᱟᱱᱟᱣᱩᱱᱥ ᱞᱮᱫᱟ ᱠᱚ, ᱢᱟᱱᱮ 6 ᱛᱟᱹᱨᱤᱠᱷ ᱠᱚ ᱟᱱᱟᱣᱩᱱᱥ ᱞᱮᱫᱟ, ᱛᱚ ᱡᱮ ᱵᱟᱝ ᱞᱟᱭᱤᱱ ᱠᱚ ᱠᱟᱹᱴᱤᱭᱟ ᱞᱟᱹᱜᱤᱫ᱾ ᱛᱚ 8ᱴᱟ ᱠᱷᱚᱱ 11 ᱥᱮ 12 ᱵᱟᱡᱮ ᱫᱷᱟᱹᱵᱤᱡ ᱠᱚ ᱠᱟᱹᱴᱤᱭᱟ ᱱᱟᱦᱟᱜ᱾ ᱛᱚ ᱚᱱᱟ ᱪᱤᱠᱟᱹᱧ ᱵᱟᱦᱨᱮᱧ ᱫᱩᱲᱩᱵ ᱟᱠᱟᱱᱟ, ᱵᱟᱦᱨᱮ ᱥᱮᱱ ᱦᱚᱭ ᱠᱚ ᱧᱟᱢᱟ ᱥᱮ, ᱚᱱᱟ ᱪᱤᱠᱟᱹ ᱫᱟᱨᱮ ᱠᱚ ᱢᱮᱱᱟᱜᱼᱟ, ᱛᱚ ᱚᱱᱟ ᱪᱤᱠᱟᱹ ᱵᱟᱦᱨᱮᱧ ᱫᱩᱲᱩᱵ ᱟᱠᱟᱱᱟ᱾ ᱟᱨ ᱦᱮᱸ, ᱟᱞᱮ ᱥᱮᱱ ᱢᱟ ᱫᱟᱜᱽ ᱞᱟᱹᱜᱤᱫ, ᱟᱨ ᱟᱯᱮ ᱥᱮᱱ ᱪᱮᱫ ᱞᱮᱠᱟ ᱣᱮᱫᱟᱨ ᱠᱚ ᱞᱟᱹᱭ ᱛᱟᱵᱚᱱ ᱯᱮ᱾ ᱟᱨ ᱱᱤᱛᱚᱜ ᱫᱚ ᱯᱷᱟᱨᱪᱟ ᱟᱠᱟᱫᱟᱭ, ᱥᱤᱛᱩᱝ ᱫᱚ ᱥᱤᱛᱩᱝ ᱠᱟᱫᱟᱭ, ᱩᱱᱟᱹᱜ ᱟᱸᱴ ᱫᱚ ᱵᱟᱝ ᱥᱤᱛᱩᱝ, ᱵᱟᱭ ᱥᱤᱛᱩᱝ ᱠᱟᱫᱟ᱾ ᱛᱚ ᱱᱤᱛᱚᱜ ᱫᱚ ᱯᱷᱟᱨᱪᱟ ᱟᱠᱟᱫᱟᱭ᱾ ᱛᱚ ᱴᱷᱤᱠ ᱜᱮᱭᱟ, ᱟᱨ ᱠᱚ ᱞᱟᱹᱭᱫᱟ ᱡᱮ ᱵᱟᱝ ᱜᱟᱯᱟ ᱢᱮᱭᱟᱝ ᱫᱟᱜ, ᱢᱟᱱᱮ ᱦᱚᱭ ᱫᱟᱜ ᱦᱤᱡᱩᱜᱼᱟ ᱫᱚᱢᱮ ᱡᱳᱨ ᱛᱮ᱾ ᱛᱚ ᱚᱱᱟᱜᱮ ᱠᱟᱹᱴᱤᱡ ᱵᱚᱛᱚᱨ ᱵᱩᱡᱷᱟᱹᱜ ᱠᱟᱱ ᱜᱮᱭᱟ, ᱮᱱᱛᱮ ᱨᱮᱦᱚᱸ ᱩᱱᱟᱹᱜ ᱵᱚᱛᱚᱨ ᱫᱚ ᱵᱟᱝ ᱵᱩᱡᱷᱟᱹᱜ ᱠᱟᱱᱟ, ᱪᱮᱫᱟᱜ ᱥᱮ ᱟᱹᱰᱤ ᱜᱟᱱ ᱦᱚᱭ ᱫᱟᱜ ᱠᱚ ᱧᱮᱞ ᱦᱩᱭ ᱠᱟᱱᱟ᱾ ᱛᱚ ᱚᱱᱟ ᱪᱤᱠᱟᱹ᱾ ᱛᱚ ᱴᱷᱤᱠ ᱜᱮᱭᱟ, ᱟᱨ ᱟᱯᱮ ᱪᱮᱫ ᱠᱚᱯᱮ ᱪᱤᱠᱟᱹ ᱵᱟᱲᱟᱭᱮᱫᱟ ᱱᱤᱝᱠᱟᱹ ᱴᱟᱭᱤᱢ ᱨᱮ? ᱛᱚ ᱞᱟᱹᱭ ᱛᱟᱵᱚᱱ ᱯᱮ᱾ ᱟᱨ ᱱᱤᱛᱚᱜ ᱥᱮᱛᱟᱜ ᱟᱠᱟᱱᱟ, ᱴᱟᱭᱤᱢ ᱛᱤᱱᱟᱹᱜ ᱦᱩᱭᱩᱜ ᱠᱟᱱᱟ? 9 ᱵᱟᱡᱟᱜ ᱞᱟᱹᱜᱤᱫ, 9 ᱵᱟᱡᱟᱜ ᱞᱟᱹᱜᱤᱫ᱾ ᱟᱨ ᱫᱟᱠᱟ ᱩᱛᱩ ᱠᱚ ᱤᱥᱤᱱ ᱦᱩᱭ ᱠᱟᱱᱟ᱾ ᱱᱤᱝᱠᱟᱹ ᱴᱟᱭᱤᱢ ᱨᱮ ᱱᱚᱝᱠᱟ ᱚᱥᱩᱵᱤᱫᱷᱟ ᱦᱩᱭᱱᱟ ᱥᱮ, ᱢᱟᱱᱮ ᱪᱮᱫ ᱤᱧ ᱞᱟᱹᱭᱟ, ᱦᱚᱞᱟ ᱜᱮ ᱟᱭᱟᱜ ᱜᱮᱥ ᱪᱟᱵᱟᱭᱮᱱ ᱛᱟᱞᱮᱭᱟ ᱟᱨ ᱜᱮᱥ ᱵᱩᱠᱤᱝ ᱦᱚᱸ ᱵᱟᱞᱮ ᱠᱚᱨᱟᱣ ᱠᱟᱫᱟ᱾ ᱛᱚ ᱚᱱᱟ ᱪᱤᱠᱟᱹ ᱡᱟᱦᱟᱸ ᱜᱮ ᱤᱱᱰᱟᱠᱥᱚᱱ ᱨᱮᱜᱮ ᱫᱟᱠᱟ ᱩᱛᱩ ᱠᱚ ᱵᱮᱱᱟᱣ ᱦᱩᱭᱩᱜ ᱠᱟᱱᱟ, ᱚᱱᱟ ᱫᱚ ᱦᱩᱭ ᱠᱟᱱᱟ᱾ ᱛᱚ ᱫᱮᱠᱷᱤ ᱛᱤᱱ ᱞᱟᱭᱤᱱ ᱦᱤᱡᱩᱜ ᱠᱟᱱᱟ, ᱛᱚᱵᱮ ᱡᱟᱹᱱᱤᱡ ᱩᱛᱟᱹᱨ ᱡᱟᱦᱟᱸ ᱜᱮ ᱤᱱᱰᱟᱠᱥᱚᱱ ᱨᱮ ᱦᱩᱭ ᱫᱟᱲᱮᱭᱟᱜᱼᱟ, ᱵᱟᱠᱷᱟᱱ ᱫᱚ ᱛᱤᱱᱨᱮ ᱜᱮᱥ ᱠᱚ ᱟᱹᱜᱩᱭᱟ ᱱᱟᱦᱟᱜ, ᱚᱸᱰᱮ ᱜᱮᱥ ᱞᱮ ᱪᱚᱸᱫᱟ ᱫᱟᱲᱮᱭᱟᱜᱼᱟ᱾ ᱟᱨ ᱱᱤᱛᱚᱜ ᱫᱚ ᱵᱟᱦᱨᱮᱧ ᱫᱩᱲᱩᱵ ᱟᱠᱟᱱᱟ ᱟᱨ ᱱᱚᱜᱼᱚᱭ ᱯᱟᱣᱨᱩᱴᱤ, ᱦᱮᱸ, ᱵᱨᱮᱰ, ᱯᱟᱣᱨᱩᱴᱤ ᱜᱮ ᱞᱟᱹᱭ ᱜᱟᱱᱚᱜᱼᱟ᱾ ᱱᱚᱣᱟ ᱯᱟᱣᱨᱩᱴᱤᱧ ᱡᱚᱢ ᱞᱟᱹᱜᱤᱫ ᱦᱟᱸᱜ᱾ ᱦᱮᱲᱮᱢᱟᱜ ᱠᱟᱱᱟ, ᱦᱮᱲᱮᱢᱟᱜ ᱠᱟᱱᱟ, ᱱᱚᱣᱟᱧ ᱡᱚᱢ ᱞᱟᱹᱜᱤᱫ᱾ ᱟᱨ ᱪᱮᱫ ᱪᱤᱠᱟᱹ, ᱪᱮᱫ ᱦᱚᱸ ᱵᱟᱝ, ᱱᱚᱜᱼᱚᱭ ᱛᱟᱞᱮ ᱟᱞᱮᱭᱟᱜ ᱵᱟᱲᱜᱮ᱾ ᱱᱤᱛᱚᱜ ᱞᱟᱛᱟᱨ ᱚᱲᱟᱜ ᱞᱮ ᱛᱟᱦᱮᱱᱟ ᱥᱮ, ᱚᱱᱟ ᱛᱮᱜᱮ ᱵᱟᱲᱜᱮ ᱞᱮ ᱧᱟᱢ ᱟᱠᱟᱫᱟ᱾ ᱡᱩᱫᱤ ᱱᱚᱣᱟ, ᱢᱟᱱᱮ, ᱱᱚᱣᱟ ᱛᱟᱞᱟ ᱚᱲᱟᱜ ᱨᱮ ᱡᱩᱫᱤ ᱞᱮ ᱛᱟᱦᱮᱱ ᱠᱷᱟᱱ ᱫᱚ ᱵᱟᱲᱜᱮ ᱦᱚᱸ ᱵᱟᱞᱮ ᱧᱟᱢᱟ, ᱟᱨ ᱪᱮᱛᱟᱱ ᱚᱲᱟᱜ ᱛᱟᱦᱮᱱ ᱠᱷᱟᱱ ᱫᱚ ᱪᱷᱟᱫᱽ ᱧᱟᱢᱚᱜ ᱜᱮᱭᱟ, ᱵᱟᱹᱠᱤ ᱱᱚᱣᱟ ᱵᱟᱲᱜᱮ ᱨᱮ ᱡᱟᱦᱟᱸ ᱥᱩᱵᱤᱫᱷᱟ ᱢᱮᱱᱟᱜᱼᱟ, ᱪᱷᱟᱫᱽ ᱨᱮᱫᱚ ᱚᱱᱟ ᱥᱩᱵᱤᱫᱷᱟ ᱵᱟᱹᱱᱩᱜᱼᱟ᱾ ᱟᱨ ᱦᱟᱯᱮᱧ ᱫᱮᱠᱷᱟᱣ ᱟᱯᱮ ᱠᱟᱱᱟ ᱟᱞᱮ ᱵᱟᱲᱜᱮ ᱨᱮ ᱪᱮᱫ ᱠᱚᱞᱮ ᱨᱚᱦᱚᱭ ᱠᱟᱫᱟ᱾ ᱢᱟᱲᱟᱝ ᱫᱚ ᱫᱚᱢᱮ ᱵᱤᱥᱛᱤ ᱜᱮᱞᱮ ᱨᱚᱦᱚᱭᱮᱫ ᱛᱟᱦᱮᱱᱟ, ᱟᱨ ᱱᱤᱭᱟᱹ ᱵᱚᱪᱷᱚᱨ ᱫᱚ ᱢᱟᱱᱮ ᱫᱚ ᱴᱟᱭᱤᱢ ᱵᱟᱝ ᱥᱮ ᱡᱟᱦᱟᱸᱭ ᱴᱷᱮᱱ, ᱢᱟᱱᱮ ᱵᱟᱵᱟ ᱦᱚᱸ ᱚᱯᱷᱤᱥ ᱮ ᱪᱟᱞᱟᱜᱼᱟ, ᱵᱟᱠᱷᱟᱱ ᱱᱚᱝᱠᱟ ᱢᱟᱱᱮ ᱠᱟᱹᱢᱤ ᱦᱚᱸ ᱵᱟᱹᱱᱩᱜ ᱠᱚᱣᱟ, ᱛᱚ ᱚᱱᱟᱛᱮ ᱵᱟᱲᱜᱮ ᱦᱚᱸ ᱵᱟᱞᱮ ᱥᱟᱯᱷᱟ ᱫᱟᱲᱮᱭᱟᱜ ᱠᱟᱱᱟ ᱵᱮᱥ ᱪᱚᱨᱚᱠ ᱦᱚᱸ᱾ ᱢᱟᱱᱮ ᱢᱟᱲᱟᱝ ᱫᱚ ᱵᱟᱠᱷᱟᱱ ᱵᱟᱲᱜᱮ ᱨᱮ ᱡᱚᱱᱰᱨᱟ ᱠᱚᱞᱮ ᱪᱟᱥᱮᱫ ᱛᱟᱦᱮᱱᱟ, ᱵᱮᱸᱜᱟᱲ ᱠᱚ, ᱯᱩᱨᱟᱹ ᱚᱱᱟ ᱵᱟᱲᱜᱮ ᱯᱩᱨᱟᱹ ᱯᱮᱨᱮᱡ ᱟᱠᱟᱱ ᱨᱮᱜᱮ ᱛᱟᱦᱮᱱᱟ᱾ ᱟᱨ ᱱᱤᱛᱚᱜ ᱫᱚ ᱪᱮᱫ ᱦᱚᱸ ᱵᱟᱹᱱᱩᱜ ᱟᱱᱟ᱾ ᱟᱯᱮᱧ ᱫᱮᱠᱷᱟᱣ ᱟᱯᱮ ᱠᱟᱱᱟ ᱪᱮᱫ ᱠᱚ ᱡᱟᱦᱟᱸ ᱛᱤᱱᱟᱹᱜ ᱢᱮᱱᱟᱜᱼᱟ ᱤᱱᱟᱹᱧ ᱫᱮᱠᱷᱟᱣ ᱟᱯᱮ ᱠᱟᱱᱟ᱾ ᱱᱚᱰᱮ ᱫᱟᱨᱮ, ᱱᱚᱛᱮ ᱨᱮ ᱩᱞ, ᱩᱞ ᱠᱤᱪᱷᱩ ᱜᱟᱱ ᱡᱚ ᱟᱠᱟᱱᱟ᱾ ᱟᱨ ᱱᱚᱜᱼᱚᱭ ᱛᱟᱞᱮ ᱥᱟᱨᱡᱚᱢ ᱫᱟᱨᱮ ᱛᱟᱞᱮ᱾ ᱟᱨ ᱦᱟᱱᱛᱮ ᱨᱮ ᱢᱤᱫᱴᱮᱱ ᱢᱮᱱᱟᱜᱼᱟ, ᱟᱫᱚ ᱚᱱᱟ ᱫᱚ ᱤᱭᱟᱹ ᱪᱟᱵᱟ ᱟᱠᱟᱱᱟ᱾ ᱱᱚᱰᱮ ᱱᱤᱢ ᱫᱟᱨᱮ ᱟᱨ ᱱᱚᱰᱮ ᱡᱚᱡᱚ ᱫᱟᱨᱮ ᱟᱨ ᱢᱟᱹᱞᱤ ᱵᱟᱦᱟ ᱫᱟᱨᱮ ᱠᱟᱱᱟ ᱥᱮ? ᱚᱱᱮ ᱚᱱᱟ, ᱚᱱᱮ ᱚᱱᱟ᱾ ᱵᱟᱝᱟ᱾ ᱦᱟᱱᱮ, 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 ᱦᱟᱱᱮ᱾ ᱪᱚᱞᱚ, ᱚᱱᱟ ᱫᱚ ᱵᱟᱝ ᱠᱟᱱᱟ, ᱚᱱᱟ ᱠᱟᱱᱟ᱾ ᱦᱟᱱᱮ᱾ ᱦᱳᱭ᱾ ᱟᱨ ᱚᱱᱛᱮ ᱨᱮ ᱯᱟᱱ ᱥᱟᱠᱟᱢ ᱢᱮᱱᱟᱜᱼᱟ, ᱛᱟᱞᱮ ᱫᱟᱨᱮ, ᱱᱚᱜᱼᱚᱭ ᱛᱟᱨᱟ ᱥᱤᱝ ᱫᱟᱨᱮ, ᱥᱤᱝ, ᱦᱮᱸ᱾ ᱟᱫᱚ ᱦᱩᱰᱤᱧ ᱜᱮᱭᱟ᱾ ᱟᱨ ᱱᱤᱛᱚᱜ ᱠᱩᱫ ᱫᱟᱨᱮ, ᱠᱩᱫ ᱫᱟᱨᱮ᱾ ᱟᱨ ᱠᱩᱫ ᱫᱟᱨᱮ᱾ ᱟᱨ ᱱᱚᱣᱟ ᱪᱮᱫ ᱥᱟᱠᱟᱢ ᱠᱟᱱᱟ, ᱢᱟᱥᱮ ᱞᱟᱹᱭ ᱛᱟᱵᱚᱱ ᱯᱮ᱾ ᱱᱚᱣᱟ ᱨᱮᱱᱟᱜ ᱪᱷᱟᱞ ᱫᱚ ᱟᱹᱰᱤ ᱥᱩᱱᱫᱚᱨ, ᱢᱟᱱᱮ ᱟᱹᱰᱤ ᱪᱮᱦᱨᱟ ᱩᱛᱩ ᱨᱮᱠᱚ ᱢᱮᱥᱟᱭᱟ᱾ ᱛᱚ ᱪᱮᱫ ᱫᱟᱨᱮ ᱠᱟᱱᱟ, ᱢᱟ ᱞᱟᱹᱭ ᱛᱟᱵᱚᱱ ᱯᱮ᱾ ᱟᱨ ᱱᱚᱛᱮ ᱨᱮ ᱠᱩᱫ ᱫᱟᱨᱮ, ᱵᱟᱹᱠᱤ ᱠᱩᱫ ᱫᱚ ᱛᱤᱥ ᱦᱚᱸ ᱵᱟᱝ ᱡᱚ ᱵᱟᱲᱟ ᱟᱠᱟᱱᱟ ᱚᱱᱟ ᱫᱟᱨᱮ ᱨᱮᱫᱚ᱾ ᱟᱨ ᱱᱚᱛᱮ ᱨᱮ ᱟᱠᱟᱣᱱᱟ᱾ ᱟᱨ ᱱᱚᱛᱮ ᱨᱮ ᱛᱩᱞᱥᱤ ᱫᱟᱨᱮ ᱢᱤᱫᱴᱮᱱ ᱟᱝᱠᱮᱞ ᱟᱹᱜᱩ ᱞᱮᱫ ᱛᱟᱦᱮᱱᱟ, ᱤᱧ ᱨᱚᱦᱚᱭ ᱞᱮᱫ ᱛᱟᱦᱮᱱᱟ, ᱚᱱᱟ ᱢᱟᱨᱟᱝ ᱟᱠᱟᱱᱟ᱾ ᱱᱚᱣᱟ ᱢᱤᱫᱴᱮᱱ, ᱱᱚᱰᱮ ᱢᱤᱫᱴᱮᱱ, ᱱᱚᱰᱮ ᱢᱤᱫᱴᱮᱱ, ᱯᱮᱭᱟ, ᱦᱮᱸ, ᱯᱮᱭᱟ᱾ ᱟᱨ ᱱᱚᱛᱮ ᱨᱮ ᱥᱟᱥᱟᱝ ᱱᱚᱰᱮ ᱫᱟᱜ ᱟᱠᱟᱱᱟ, ᱥᱟᱥᱟᱝ᱾ ᱟᱨ ᱱᱚᱛᱮ ᱨᱮ ᱵᱮᱫᱽᱱᱟ ᱫᱟᱨᱮ, ᱱᱚᱛᱮ ᱨᱮ ᱥᱤᱝ ᱫᱟᱨᱮ, ᱚᱱᱟ ᱫᱚ ᱢᱟᱨᱟᱝ ᱫᱟᱨᱮ ᱠᱟᱱᱟ, ᱥᱤᱝ ᱫᱟᱨᱮ ᱫᱚ᱾ ᱟᱨ ᱡᱚᱵᱟ ᱫᱟᱨᱮ, ᱟᱨ ᱱᱚᱰᱮ ᱫᱚ ᱥᱟᱹᱯᱩᱨᱤ, ᱟᱨ ᱱᱚᱰᱮ ᱥᱤᱸᱡᱚ ᱫᱟᱨᱮ ᱢᱮᱱᱟᱜᱼᱟ, ᱟᱨ ᱚᱸᱰᱮ ᱦᱚᱸ ᱤᱭᱟᱹ ᱫᱟᱨᱮ ᱢᱮᱱᱟᱜᱼᱟ, ᱱᱤᱢᱵᱩ ᱫᱟᱨᱮ ᱢᱮᱱᱟᱜᱼᱟ᱾ ᱱᱚᱜᱼᱚᱭ ᱱᱤᱢᱵᱩ ᱠᱚ ᱡᱚ ᱟᱠᱟᱱᱟ᱾ ᱟᱨ ᱱᱚᱜᱼᱚᱭ ᱛᱟᱨᱟ ᱯᱤᱯᱷᱟᱹ ᱫᱟᱨᱮ, ᱟᱨ ᱱᱚᱰᱮ ᱢᱤᱫᱴᱮᱱ ᱯᱤᱯᱷᱟᱹ ᱫᱟᱨᱮ, ᱟᱨ ᱱᱚᱰᱮ ᱢᱤᱫᱴᱟᱝ, ᱟᱨ ᱱᱚᱜᱼᱚᱭ ᱛᱟᱨᱟ᱾ ᱛᱚ ᱟᱨ ᱡᱟᱦᱟᱸ ᱢᱮᱱᱟᱜᱼᱟ, ᱱᱚᱰᱮ ᱦᱚᱸ ᱢᱤᱫᱴᱮᱱ ᱢᱮᱱᱟᱜᱼᱟ, ᱩᱞ ᱫᱟᱨᱮ, ᱵᱟᱹᱠᱤ ᱱᱚᱰᱮ ᱫᱚ ᱡᱚ ᱜᱮ ᱵᱟᱝ ᱡᱚᱜᱼᱟ᱾ ᱟᱨ ᱱᱚᱝᱠᱟ ᱱᱚᱰᱮ ᱢᱤᱫᱴᱮᱱ ᱵᱩᱥᱩᱝ ᱥᱟᱠᱟᱢ ᱫᱟᱨᱮ ᱢᱤᱫᱴᱮᱱ ᱢᱮᱱᱟᱜᱼᱟ, ᱡᱟᱦᱟᱸ ᱫᱚ ᱩᱛᱩ ᱠᱚᱨᱮ ᱠᱚ ᱢᱮᱥᱟᱭᱟᱠᱚ᱾ ᱱᱚᱜᱼᱚ ᱱᱚᱝᱠᱟ ᱩᱱᱟᱹᱜ ᱠᱤᱪᱷᱩ ᱵᱟᱹᱱᱩᱜ ᱟᱱᱟ, ᱡᱟᱦᱟᱸ ᱜᱮ ᱢᱮᱱᱟᱜᱼᱟ ᱴᱷᱤᱠ ᱜᱮᱭᱟ, ᱟᱹᱰᱤ ᱡᱚᱨᱩᱨᱟᱛ ᱜᱮᱭᱟ ᱚᱱᱟ ᱠᱚᱦᱚᱸ᱾ ᱛᱚ ᱱᱚᱜᱼᱚ ᱱᱚᱝᱠᱟ ᱟᱞᱮᱭᱟᱜ ᱵᱟᱲᱜᱮ ᱨᱮᱱᱟᱜ ᱤᱭᱟᱹ ᱫᱚ ᱴᱷᱤᱠ ᱜᱮᱭᱟ᱾ ᱟᱨ ᱱᱚᱰᱮ ᱜᱟᱹᱰᱤ ᱞᱮ ᱫᱚᱦᱚ ᱟᱠᱟᱫᱼᱟ ᱞᱮ᱾ ᱛᱚ ᱱᱚᱜᱼᱚ ᱱᱚᱝᱠᱟ ᱧᱮᱞᱚᱜ ᱛᱟᱞᱮ ᱟᱞᱮᱭᱟᱜ ᱵᱟᱲᱜᱮ ᱫᱚ᱾ ᱛᱚ ᱴᱷᱤᱠ ᱜᱮᱭᱟ, ᱱᱚᱣᱟᱧ ᱡᱚᱢ ᱞᱮᱜᱮ᱾ ᱟᱨ ᱱᱚᱜᱼᱚᱭ ᱡᱟᱦᱟᱸ ᱠᱟᱭᱨᱟ ᱯᱮ ᱧᱮᱞᱮᱫ, ᱚᱱᱟ ᱫᱚ ᱥᱩᱨ ᱚᱲᱟᱜ ᱨᱮᱱ ᱵᱟᱲᱜᱮ ᱨᱮᱭᱟᱜ ᱠᱟᱱᱟ᱾ ᱟᱨ ᱱᱤᱭᱟᱹ ᱢᱟᱲᱟᱝ ᱦᱚᱭ ᱫᱟᱜ ᱞᱟᱜᱼᱟ ᱥᱮ, ᱛᱚ ᱚᱱᱟ ᱪᱤᱠᱟᱹ ᱚᱱᱟ ᱠᱟᱭᱨᱟ ᱫᱟᱨᱮ ᱵᱷᱤᱸᱫᱟᱹᱲ ᱞᱮᱱ ᱛᱟᱦᱮᱱᱟ, ᱛᱚ ᱚᱱᱟᱜᱮ ᱛᱚ ᱮᱢᱟᱞᱮ ᱠᱟᱱᱟᱭ ᱟᱞᱮ ᱠᱟᱭᱨᱟ ᱠᱤᱪᱷᱩ᱾ ᱟᱨ ᱤᱧ ᱢᱟ ᱦᱚᱸ ᱢᱮᱱ ᱠᱮᱫ ᱡᱮ ᱵᱟᱝᱟ, ᱱᱚᱝᱠᱟ ᱱᱚᱝᱠᱟ ᱟᱞᱮᱭᱟᱜ ᱚᱥᱩᱵᱤᱫᱷᱟ ᱨᱮ ᱢᱮᱱᱟᱜ ᱞᱮᱭᱟ ᱜᱮᱥ, ᱛᱚ ᱟᱫᱚ ᱩᱱᱤᱜᱮ ᱥᱟᱦᱟᱡᱽᱡᱚ ᱠᱟᱜ ᱞᱮ, ᱜᱮᱥ ᱠᱚ ᱮᱢᱟᱫ ᱞᱮᱭᱟ᱾ ᱛᱚ ᱞᱟᱹᱭ ᱠᱮᱫ ᱡᱮ ᱯᱚᱨᱮᱛᱮ ᱟᱯᱮᱭᱟᱜ ᱜᱮᱥ ᱦᱤᱡᱩᱜ ᱞᱮᱠᱷᱟᱱ ᱮᱢ ᱠᱟᱜ ᱯᱮ ᱱᱟᱦᱟᱜ᱾ ᱜᱮᱥ ᱧᱟᱢᱮᱱ ᱠᱷᱟᱹᱛᱤᱨ ᱫᱚ ᱠᱤᱪᱷᱩ ᱜᱟᱱ ᱠᱟᱭᱨᱟᱧ ᱵᱷᱟᱡᱟ ᱠᱮᱜᱼᱟ᱾ ᱟᱨ ᱱᱚᱜᱼᱚᱭ ᱛᱚᱵᱮ ᱫᱟᱠᱟᱧ ᱡᱚᱢᱮᱜᱼᱟ, ᱫᱟᱠᱟ, ᱫᱟᱹᱞ ᱟᱨ ᱠᱤᱪᱷᱩ ᱵᱷᱟᱡᱟ ᱠᱚ, ᱟᱲᱟᱜ ᱵᱷᱟᱡᱟ ᱠᱚ᱾ ᱦᱟᱭ ᱥᱟᱱᱟᱢ ᱠᱚ, ᱟᱨ ᱱᱤᱛ ᱱᱟᱜ ᱟᱯᱮ ᱠᱚ ᱥᱟᱞᱟᱜ ᱤᱧ ᱨᱚᱯᱚᱲᱚᱜ ᱠᱟᱱᱟ᱾ ᱟᱨ ᱞᱟᱭᱤᱱ ᱫᱚ ᱮᱱᱟᱝ ᱨᱮᱜᱮ ᱦᱮᱡ ᱟᱠᱟᱱᱟ᱾ ᱟᱨ ᱡᱟᱦᱟᱸ ᱞᱮᱠᱟ ᱯᱮ ᱧᱮᱞ ᱠᱮᱫ, ᱫᱟᱠᱟ ᱠᱚᱧ ᱡᱚᱢ ᱠᱮᱜᱼᱟ᱾ ᱟᱨ ᱱᱤᱛᱚᱜ ᱟᱹᱰᱤ ᱜᱟᱱ ᱴᱟᱭᱤᱢ ᱵᱟᱡᱟᱣ ᱠᱟᱱᱟ, ᱢᱟᱱᱮ 4:20 ᱜᱟᱱ ᱵᱟᱡᱟᱣ ᱠᱟᱱᱟ᱾ ᱛᱚ ᱴᱷᱤᱠ ᱜᱮᱭᱟ, ᱟᱨ ᱱᱤᱛᱚᱜ ᱤᱧ ᱠᱤᱪᱷᱩ ᱠᱟᱹᱢᱤ ᱞᱟᱹᱜᱤᱫ ᱤᱧ, ᱢᱟᱱᱮ ᱠᱟᱹᱢᱤ ᱫᱚ ᱢᱟᱱᱮ ᱪᱮᱫ, ᱢᱤᱫᱴᱮᱱ ᱠᱤᱪᱷᱩ ᱯᱷᱚᱨᱢ ᱠᱚ ᱯᱮᱨᱮᱡ ᱨᱮᱱᱟᱜ ᱢᱮᱱᱟᱜᱼᱟ᱾ ᱛᱚ ᱱᱚᱜᱼᱚᱭ ᱛᱚᱨᱟ ᱠᱨᱮᱰᱤᱴ ᱠᱟᱨᱰ ᱟᱨ ᱯᱮᱱ ᱰᱨᱟᱭᱤᱵᱷ ᱢᱮᱱᱟᱜ ᱟᱠᱟᱫᱟ᱾ ᱛᱚ ᱚᱱᱟ ᱯᱮᱱ ᱰᱨᱟᱭᱤᱵᱷ ᱨᱮ ᱤᱧᱟᱹᱜ ᱡᱚᱛᱚ ᱰᱚᱠᱩᱢᱮᱱᱴᱥ ᱠᱚ ᱛᱟᱦᱮᱱ ᱜᱮᱭᱟ ᱟᱨ ᱛᱟᱦᱮᱸ ᱫᱚᱨᱠᱟᱨ ᱠᱟᱱ ᱜᱮᱭᱟ᱾ ᱟᱨ ᱱᱤᱛᱚᱜ ᱠᱚ ᱯᱷᱚᱨᱢ ᱠᱚᱧ ᱯᱷᱤᱞᱟᱯ ᱞᱟᱹᱜᱤᱫ, ᱤᱱᱟᱹ ᱯᱚᱨᱮ ᱟᱭᱳ ᱠᱤᱪᱷᱩ ᱠᱟᱹᱢᱤᱭ ᱮᱢ ᱟᱠᱟᱫᱤᱧᱟ, ᱚᱱᱟᱧ ᱠᱟᱹᱢᱤᱭᱟ ᱱᱟᱦᱟᱜ᱾ ᱟᱨ ᱦᱮᱸ, ᱛᱚ ᱪᱮᱫ ᱠᱚᱧ ᱯᱷᱚᱨᱢ ᱤᱧ ᱯᱷᱤᱞᱟᱯ ᱮᱫᱟ, ᱛᱚ ᱧᱮᱞ ᱯᱮ᱾ ᱟᱨ ᱱᱤᱛᱚᱜ ᱠᱤᱪᱷᱩ ᱚᱰᱚᱠᱚᱜ ᱠᱟᱱᱟ ᱥᱮ ᱵᱷᱮᱠᱮᱱᱥᱤ ᱠᱚ, ᱛᱚ ᱚᱱᱟ ᱵᱟᱠᱷᱨᱟ ᱮᱢ ᱠᱟᱜ ᱦᱩᱭᱩᱜ ᱠᱟᱱᱟ ᱮᱠᱡᱟᱢ ᱠᱚ᱾ ᱟᱨ ᱛᱚ ᱴᱷᱤᱠ ᱜᱮᱭᱟ ᱛᱚᱵᱮ᱾ ᱟᱨ ᱦᱮᱸ, ᱦᱟᱯᱮᱧ ᱞᱟᱹᱭ ᱟᱯᱮ ᱠᱟᱱᱟ ᱪᱮᱫ ᱪᱮᱫ ᱯᱷᱚᱨᱢ ᱤᱧ ᱯᱷᱤᱞᱟᱯ ᱞᱟᱹᱜᱤᱫ᱾ ᱟᱨ ᱱᱤᱛᱚᱜ ᱚᱰᱚᱠ ᱟᱠᱟᱱᱟ ᱱᱮᱴ ᱨᱮᱱᱟᱜ, UGC NET, ᱚᱱᱟ ᱯᱷᱚᱨᱢ ᱤᱧ ᱯᱷᱤᱞᱟᱯ ᱞᱟᱹᱜᱤᱫ᱾ ᱟᱨ ᱪᱮᱫᱟᱜ ᱥᱮ ᱤᱧᱟᱹᱜ ᱠᱳᱣᱟᱞᱤᱯᱷᱤᱠᱮᱥᱚᱱ ᱦᱤᱥᱟᱹᱵ ᱛᱮ ᱮᱞᱤᱡᱤᱵᱚᱞ ᱦᱩᱭ ᱠᱟᱱᱟ, ᱛᱚ ᱚᱱᱟ ᱪᱤᱠᱟᱹ ᱚᱱᱟᱧ ᱯᱷᱤᱞᱟᱯ ᱞᱟᱹᱜᱤᱫ᱾ ᱤᱱᱟᱹ ᱯᱚᱨᱮ OPSC ᱡᱟᱦᱟᱸ ᱡᱩᱱᱤᱭᱟᱨ ᱮᱥᱤᱥᱴᱮᱱᱴ ᱚᱰᱚᱠ ᱟᱠᱟᱱᱟ, 15ᱴᱤ ᱯᱳᱥᱴ ᱯᱟᱞᱮ, ᱦᱮᱸ, ᱛᱚ ᱚᱱᱟᱧ ᱯᱮᱨᱮᱡ ᱞᱟᱹᱜᱤᱫ᱾ ᱟᱨ ᱤᱱᱟᱹ ᱯᱚᱨᱮ ᱯᱳᱥᱴᱟᱞ ᱚᱰᱚᱠ ᱟᱠᱟᱱᱟ, ᱟᱫᱚ ᱮᱢ ᱠᱟᱜ ᱠᱟᱱᱟ, ᱪᱮᱫᱟᱜ ᱥᱮ ᱤᱧ ᱵᱟᱹᱧ ᱮᱢ ᱠᱟᱫᱟ᱾ ᱟᱨ ᱩᱱ ᱥᱚᱢᱚᱭ ᱢᱟᱱᱮ ᱡᱚᱠᱷᱚᱱ ᱚᱰᱚᱠ ᱞᱮᱱ ᱛᱟᱦᱮᱱᱟ ᱱᱤᱭᱟᱹ ᱢᱟᱲᱟᱝ, ᱛᱚ ᱩᱱᱫᱚ ᱤᱧᱟᱹᱜ ᱠᱳᱣᱟᱞᱤᱯᱷᱤᱠᱮᱥᱚᱱ ᱵᱟᱝ ᱦᱩᱭ ᱞᱮᱱ ᱛᱟᱦᱮᱱᱟ, ᱵᱟᱝ, ᱦᱩᱭ ᱞᱮᱱ ᱛᱟᱦᱮᱱ ᱜᱮᱭᱟ, ᱦᱮᱸ᱾ ᱛᱚ ᱪᱮᱫ ᱠᱷᱟᱹᱛᱤᱨ ᱡᱟᱦᱳᱠ ᱵᱟᱹᱧ ᱮᱢ ᱫᱟᱲᱮ ᱠᱟᱫᱟ᱾ ᱛᱚ ᱚᱱᱟ ᱠᱚᱧ ᱮᱢ ᱞᱟᱹᱜᱤᱫ, ᱚᱱᱟ ᱠᱚᱧ ᱯᱷᱚᱨᱢ ᱤᱧ ᱯᱷᱤᱞᱟᱯ ᱞᱟᱹᱜᱤᱫ, ᱤᱱᱟᱹ ᱯᱚᱨᱮ ᱧᱮᱞ ᱦᱩᱭᱮᱱᱟ᱾ ᱟᱨ ᱴᱷᱤᱠ ᱜᱮᱭᱟ, ᱫᱮᱠᱷᱟᱣ ᱟᱯᱮ ᱠᱟᱹᱱᱟᱹᱧ ᱪᱮᱫ ᱞᱮᱠᱟ ᱯᱷᱚᱨᱢ ᱤᱧ ᱯᱷᱤᱞᱟᱯᱟ᱾ ᱟᱨ ᱡᱩᱫᱤ ᱱᱚᱣᱟ ᱯᱷᱚᱨᱢ ᱯᱷᱤᱞᱟᱯ ᱵᱷᱤᱰᱤᱭᱳ ᱡᱩᱫᱤᱧ ᱫᱮᱠᱷᱟᱣ ᱠᱷᱟᱱ ᱫᱚ ᱟᱹᱰᱤ ᱜᱟᱱ ᱢᱟᱱᱮ ᱡᱤᱞᱤᱧᱚᱜᱼᱟ ᱚᱱᱟ ᱵᱷᱤᱰᱤᱭᱳ᱾ ᱛᱚ ᱴᱷᱤᱠ ᱜᱮᱭᱟ, ᱛᱚ ᱯᱷᱚᱨᱢ ᱯᱷᱤᱞᱟᱯ ᱨᱮᱱᱟᱜ ᱵᱷᱤᱰᱤᱭᱳ ᱫᱚ ᱯᱚᱨᱮ ᱵᱟᱨᱤᱧ ᱫᱮᱠᱷᱟᱣ ᱟᱯᱮᱭᱟ, ᱢᱟᱱᱮ ᱱᱮᱠᱥᱴ ᱵᱷᱤᱰᱤᱭᱳ ᱨᱮ ᱟᱯᱮᱧ ᱫᱮᱠᱷᱟᱣ ᱟᱯᱮᱭᱟ ᱪᱮᱫ ᱞᱮᱠᱟ ᱯᱷᱚᱨᱢ ᱤᱧ ᱯᱷᱤᱞᱟᱯ ᱠᱮᱫᱟ, ᱪᱮᱫ ᱞᱮᱠᱟ ᱵᱟᱝᱟ᱾ ᱯᱮᱭᱟ ᱯᱳᱥᱴ ᱨᱮᱱᱟᱜ ᱜᱮ, UGC NET, OPSC ᱟᱨ ᱤᱭᱟᱹ, ᱪᱮᱫ ᱠᱚ ᱢᱮᱛᱟᱜᱼᱟ, ᱤᱱᱰᱤᱭᱟᱱ ᱯᱳᱥᱴ᱾ ᱛᱚ ᱴᱷᱤᱠ ᱜᱮᱭᱟ ᱛᱚᱵᱮ, ᱛᱚ ᱥᱴᱟᱨᱴᱤᱝ ᱫᱚᱧ ᱫᱮᱠᱷᱟᱣ ᱟᱯᱮ ᱠᱟᱱᱟ, ᱧᱮᱞ ᱛᱟᱵᱚᱱ ᱯᱮ᱾ ᱛᱚ ᱴᱷᱤᱠ ᱜᱮᱭᱟ᱾ ᱛᱚ ᱱᱚᱜᱼᱚᱭ ᱱᱚᱰᱮ ᱯᱮ ᱧᱮᱞᱟ, ᱱᱚᱰᱮ ᱠᱷᱚᱱ ᱦᱳᱢ ᱯᱮᱡᱽ ᱠᱷᱚᱱ ᱠᱨᱳᱢ ᱤᱧ ᱪᱟᱞᱟᱣᱮᱱᱟ ᱟᱨ ᱠᱨᱳᱢ ᱨᱮ, ᱟᱵᱟᱨ ᱠᱨᱳᱢ ᱨᱮᱱᱟᱜ ᱦᱳᱢ ᱯᱮᱡᱽ ᱨᱮ ᱜᱮ ᱯᱷᱨᱤ ᱡᱚᱵ ᱮᱞᱟᱨᱴ ᱤᱧ ᱥᱟᱨᱪ ᱠᱮᱜᱼᱟ᱾ ᱚᱱᱟ ᱥᱟᱨᱪ ᱛᱟᱭᱚᱢ ᱱᱚᱰᱮ ᱯᱮ ᱧᱮᱞ ᱧᱟᱢᱮᱜᱼᱟ, ᱱᱚᱰᱮ UGC NET apply online ᱚᱞ ᱟᱠᱟᱱᱟ, ᱚᱱᱟᱴᱟᱜ ᱠᱞᱤᱠ ᱠᱟᱛᱮ ᱟᱫᱚ ᱯᱷᱚᱨᱢ ᱯᱮᱨᱮᱡ ᱦᱩᱭᱩᱜᱼᱟ᱾ ᱟᱨ ᱚᱸᱰᱮ ᱤᱱᱰᱤᱭᱟᱱ ᱯᱳᱥᱴ ᱵᱟᱠᱷᱨᱟ ᱦᱚᱸ ᱚᱞ ᱟᱠᱟᱱᱟ GDS ᱢᱮᱱᱛᱮ, ᱚᱱᱟ ᱦᱚᱸ ᱚᱱᱠᱟ ᱠᱟᱛᱮ ᱯᱷᱚᱨᱢ ᱯᱮᱨᱮᱡ ᱦᱩᱭᱩᱜᱼᱟ᱾ ᱟᱨ ᱱᱚᱜᱼᱚᱭ ᱛᱚᱨᱟ ᱳᱰᱤᱥᱟ ᱨᱮᱱᱟᱜ OPSC ᱚᱱᱟ ᱡᱟᱦᱟᱸᱴᱟᱜ ᱚᱰᱚᱠ ᱟᱠᱟᱱᱟ, ᱱᱚᱣᱟᱴᱟᱜ ᱛᱚ ᱱᱚᱜᱼᱚᱭ ᱯᱮ ᱧᱮᱞ ᱠᱮᱜᱼᱟ, ᱛᱚ ᱱᱚᱣᱟ ᱯᱮᱭᱟ ᱯᱳᱥᱴᱤᱝ ᱢᱟᱱᱮ ᱯᱷᱚᱨᱢ ᱤᱧ ᱯᱷᱤᱞᱟᱯ ᱞᱟᱹᱜᱤᱫ᱾ ᱤᱱᱟᱹ ᱯᱚᱨᱮ ᱛᱚ ᱱᱚᱣᱟ ᱨᱮᱱᱟᱜ ᱵᱷᱤᱰᱤᱭᱳ ᱫᱚ ᱟᱯᱮ ᱱᱮᱠᱥᱴ ᱵᱷᱤᱰᱤᱭᱳ ᱨᱮᱯᱮ ᱧᱮᱞ ᱧᱟᱢᱟ, ᱢᱟᱱᱮ ᱪᱮᱫ ᱞᱮᱠᱟ ᱯᱩᱨᱟᱹ ᱰᱤᱴᱮᱞᱥ ᱨᱮ, ᱢᱟᱱᱮ ᱪᱮᱫ ᱞᱮᱠᱟ ᱯᱷᱚᱨᱢ ᱤᱧ ᱯᱷᱤᱞᱟᱯ ᱮᱫᱟ ᱟᱨ ᱪᱮᱫ ᱪᱮᱫ ᱠᱚ ᱫᱚᱨᱠᱟᱨᱚᱜ ᱠᱟᱱᱟ᱾ ᱛᱚ ᱴᱷᱤᱠ ᱜᱮᱭᱟ, ᱟᱨ ᱫᱮᱠᱷᱟᱣ ᱟᱯᱮ ᱠᱟᱹᱱᱟᱹᱧ ᱟᱭᱳ ᱪᱮᱫ ᱠᱟᱹᱢᱤ ᱮᱢ ᱟᱠᱟᱫᱤᱧᱟᱭ᱾ ᱱᱚᱣᱟ ᱠᱟᱹᱢᱤ ᱠᱚ ᱮᱢ ᱟᱠᱟᱫᱤᱧᱟᱭ, ᱱᱚᱣᱟ ᱢᱟᱱᱮ ᱜᱮᱫ ᱦᱩᱭᱩᱜᱼᱟ ᱟᱨ ᱵᱟᱝᱠᱷᱟᱱ ᱱᱚᱝᱠᱟ ᱪᱷᱟᱲᱟᱣ ᱦᱩᱭᱩᱜᱼᱟ᱾ ᱟᱫᱷᱟ ᱫᱚ ᱪᱷᱟᱲᱟᱣ ᱠᱟᱛᱮ ᱱᱚᱝᱠᱟ ᱫᱷᱟᱨᱟ ᱵᱮᱱᱟᱣ ᱦᱩᱭᱩᱜᱼᱟ ᱟᱨ ᱟᱫᱷᱟ ᱫᱚ ᱜᱮᱫ ᱠᱚᱴᱮᱡ ᱦᱩᱭᱩᱜᱼᱟ᱾ ᱛᱚ ᱱᱚᱜᱼᱚᱭ ᱱᱚᱣᱟ ᱠᱟᱹᱢᱤ ᱜᱮ ᱮᱢ ᱟᱠᱟᱫᱤᱧᱟᱭ᱾ ᱛᱚ ᱟᱯᱮ ᱯᱮ ᱧᱮᱞ ᱠᱮᱜᱼᱟ, ᱛᱚ ᱚᱱᱮ ᱚᱱᱟ ᱠᱟᱹᱢᱤ ᱜᱮ ᱢᱟ ᱮᱢ ᱟᱠᱟᱫᱤᱧᱟᱭ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱥᱮᱭᱟᱨ ᱯᱮ ᱟᱨ ᱠᱚᱢᱮᱱᱴᱥ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ᱾ ᱟᱨ ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱜᱮᱭᱟ ᱯᱮ, ᱪᱮᱱᱮᱞ ᱥᱟᱵᱥᱠᱨᱟᱭᱤᱵ ᱛᱚᱨᱟ ᱠᱟᱜ ᱯᱮ ᱵᱮᱞ ᱵᱟᱴᱚᱱ ᱚᱛᱟ ᱠᱟᱛᱮ, ᱪᱮᱫᱟᱜ ᱥᱮ ᱢᱟᱲᱟᱝ ᱥᱮᱫ ᱤᱧᱟᱹᱜ ᱵᱷᱤᱰᱤᱭᱳ ᱯᱮ ᱧᱟᱢ ᱫᱟᱲᱮᱭᱟᱜᱼᱟ ᱡᱚᱠᱷᱚᱱᱤᱧ ᱟᱯᱞᱳᱰᱟ᱾ ᱛᱚ ᱴᱷᱤᱠ ᱜᱮᱭᱟ, ᱢᱟ ᱛᱚᱵᱮ ᱥᱟᱱᱟᱢ ᱠᱚ ᱜᱚᱰ ᱡᱚᱦᱟᱨ ᱜᱮ᱾